ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱢᱟ ᱮᱱᱠᱷᱟᱱ ᱳᱰᱤᱥᱟ ᱯᱚᱱᱚᱛ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱳᱰᱤᱥᱟ ᱯᱚᱱᱚᱛ ᱠᱚᱢᱤᱴᱤ ᱦᱮᱞᱢᱮᱞ ᱦᱩᱭ ᱥᱟᱹᱛ ᱮᱱᱟ 13 ᱟᱨ 14 ᱢᱟᱨᱪ 2021 ᱥᱟᱞ ᱨᱮ᱾ ᱟᱨ ᱚᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱡᱟᱦᱟᱸ ᱠᱚ ᱦᱮᱞᱢᱮᱞ ᱠᱮᱫᱟ, ᱚᱱᱟ ᱨᱮ ᱢᱟᱨᱟᱝ ᱯᱮᱲᱟ ᱞᱮᱠᱟᱛᱮ ᱛᱟᱦᱮᱸ ᱠᱟᱱᱟ ᱫᱤᱥᱚᱢ ᱯᱟᱨᱜᱟᱱᱟ ᱵᱟᱵᱟ ᱱᱤᱛᱭᱟᱱᱚᱱᱫᱚ ᱦᱮᱢᱵᱨᱚᱢ, ᱥᱟᱶᱛᱮ ᱫᱤᱥᱚᱢ ᱜᱚᱰᱮᱛ ᱛᱚᱦᱥᱤᱞᱫᱟᱨ ᱦᱟᱸᱥᱫᱟ, ᱟᱨ ᱚᱱᱟ ᱨᱮ ᱥᱚᱦᱚᱨ ᱥᱮᱴᱮᱨ ᱠᱚ ᱛᱟᱦᱮᱸ ᱠᱟᱱᱟ ᱱᱮᱣᱛᱟ ᱯᱮᱲᱟ ᱞᱮᱠᱟᱛᱮ ᱳᱰᱤᱥᱟ ᱯᱚᱱᱚᱛ ᱯᱟᱨᱟᱱᱤᱠ ᱡᱟᱫᱚᱵ ᱴᱩᱰᱩ, ᱳᱰᱤᱥᱟ ᱯᱚᱱᱚᱛ ᱡᱚᱜᱚ ᱯᱟᱨᱜᱟᱱᱟ ᱥᱩᱱᱟᱹᱨᱟᱢ ᱦᱮᱢᱵᱨᱚᱢ, ᱳᱰᱤᱥᱟ ᱯᱚᱱᱚᱛ ᱜᱚᱰᱮᱛ ᱵᱤᱡᱚᱭ ᱠᱩᱢᱟᱨ ᱴᱩᱰᱩ, ᱥᱟᱶᱛᱮ ᱛᱟᱦᱮᱸ ᱠᱟᱱᱟᱭ ᱠᱮᱣᱚᱱᱡᱷᱚᱨ ᱨᱤᱱᱤᱡ MLA Mohan ᱪᱚᱨᱚᱱ ᱢᱟᱹᱡᱷᱤ, ᱟᱨ ᱚᱱᱟ ᱥᱟᱶᱛᱮ ᱛᱟᱦᱮᱸ ᱠᱟᱱᱟ ᱠᱚ ᱰᱟᱠᱛᱟᱨ ᱢᱚᱦᱮᱥᱣᱚᱨ ᱥᱚᱨᱮᱱ, ᱛᱟᱦᱮᱸ ᱠᱟᱱᱟᱭ ᱰᱟᱠᱛᱟᱨ ᱡᱚᱛᱤᱱᱫᱨᱚᱱᱟᱛᱷ ᱦᱟᱸᱥᱫᱟ, ᱛᱟᱦᱮᱸ ᱠᱟᱱᱟᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱟᱹᱡᱷᱤ ᱯᱟᱨᱜᱟᱱᱟ ᱴᱨᱟᱥᱴ ᱮᱥᱤᱥᱴᱮᱱᱴ ᱥᱮᱠᱨᱮᱴᱟᱨᱤ ᱯᱨᱟᱱᱠᱨᱤᱥᱱᱚ ᱢᱩᱨᱢᱩ, ᱟᱨ ᱚᱱᱟ ᱥᱟᱶᱛᱮ ᱛᱟᱦᱮᱸ ᱠᱟᱱᱟ ᱠᱚ All Santal Guardian Action Committee ᱨᱮᱱ ᱥᱚᱵᱷᱟᱯᱚᱛᱤ ᱢᱟᱱᱚᱛᱟᱱ ᱥᱩᱱᱟᱹᱨᱟᱢ ᱥᱚᱨᱮᱱ, ᱟᱨᱦᱚᱸ ᱠᱚ ᱛᱟᱦᱮᱸ ᱠᱟᱱᱟ ᱢᱟᱹᱡᱷᱤ ᱵᱟᱵᱟ, ᱜᱚᱰᱮᱛ ᱵᱟᱵᱟ ᱠᱚ, ᱯᱟᱨᱜᱟᱱᱤᱠ, ᱡᱚᱜᱽ ᱯᱟᱨᱟᱱᱤᱠ, ᱥᱟᱶᱛᱮ ᱢᱟᱹᱡᱷᱤ ᱦᱚᱯᱚᱱ, ᱯᱟᱨᱜᱟᱱᱟ ᱦᱚᱯᱚᱱ, ᱥᱟᱱᱟᱢ ᱠᱚᱜᱮ ᱚᱱᱚᱞᱤᱭᱟᱹ, ᱱᱟᱪᱚᱱᱤᱭᱟᱹ, ᱢᱟᱹᱫᱟᱹᱲᱤᱭᱟᱹ, ᱥᱟᱱᱟᱢ ᱠᱚᱜᱮ ᱥᱚᱦᱚᱨ ᱥᱮᱴᱮᱨ ᱠᱚ ᱛᱟᱦᱮᱸ ᱠᱟᱱᱟ᱾ ᱟᱨ ᱟᱹᱰᱤ ᱫᱟᱢᱟᱱ ᱠᱟᱛᱷᱟ ᱠᱚ ᱜᱟᱞᱚᱪ ᱠᱮᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱢᱟᱹᱡᱷᱤ ᱟᱹᱨᱤ ᱠᱟᱴᱷᱟᱢᱳ ᱤᱫᱤ ᱠᱟᱛᱮ᱾ ᱢᱟ ᱮᱱᱠᱷᱟᱱ ᱱᱤᱛᱚᱜ ᱫᱚ ᱫᱤᱥᱚᱢ ᱯᱟᱨᱜᱟᱱᱟ ᱵᱟᱵᱟ ᱚᱠᱟ ᱞᱮᱠᱟ ᱠᱚ ᱠᱟᱹᱴᱤᱡ ᱠᱚ ᱫᱟᱨᱟᱢ ᱜᱚᱫ ᱠᱮᱫᱮᱭᱟ, ᱚᱱᱟᱜᱮ ᱠᱟᱹᱴᱤᱡ ᱪᱤᱛᱟᱹᱨ ᱵᱚᱱ ᱧᱮᱞ ᱜᱚᱫ ᱞᱟᱹᱜᱤᱫ᱾ ᱟᱢ ᱫᱚ ᱵᱩᱜᱤᱭᱟ ᱵᱟᱵᱟ᱾ ᱵᱟᱝ ᱵᱩᱜᱤᱭᱟ᱾ ᱵᱟᱹᱧ ᱠᱩᱥᱤᱭᱟᱜ ᱠᱟᱱ ᱵᱟᱠᱷᱟᱱ ᱚᱱᱠᱟ ᱡᱟᱞᱟ᱾ ᱚᱠᱚᱭ ᱫᱚ ᱠᱩᱥᱤᱭᱟᱜ? ᱦᱮᱞᱳ᱾ ᱱᱚᱣᱟ ᱠᱟᱹᱴᱤᱡ ᱥᱟᱵ ᱛᱟᱵᱚᱱ ᱢᱮ᱾ ᱦᱮᱸ, ᱯᱟᱨᱜᱟᱱᱟ ᱵᱟᱵᱟ ᱛᱤᱠᱤᱱ ᱱᱤᱛᱚᱜ ᱠᱤᱱ ᱥᱮᱴᱮᱨ ᱜᱚᱫ ᱟᱠᱟᱱᱟ, ᱫᱤᱥᱚᱢ ᱯᱟᱨᱜᱟᱱᱟ ᱵᱟᱵᱟ ᱛᱤᱠᱤᱱ᱾ ᱪᱟᱹᱞᱩ ᱢᱮᱱᱟᱜᱼᱟ᱾ ᱛᱚ, ᱪᱟᱹᱞᱩ ᱢᱮᱱᱟᱜᱼᱟ᱾ ᱟᱨᱦᱚᱸ ᱵᱷᱚᱞᱮᱱᱴᱤᱭᱟᱨ ᱠᱚ ᱠᱩᱲᱤ ᱜᱤᱫᱽᱨᱟᱹ ᱠᱚ ᱢᱮᱛᱟ ᱠᱚ ᱠᱟᱱᱟ, ᱟᱯᱮ ᱠᱩᱲᱤ ᱜᱤᱫᱽᱨᱟᱹ ᱠᱚ ᱡᱟᱦᱟᱸ ᱠᱟᱹᱢᱤ ᱨᱮᱭᱟᱜ ᱠᱟᱛᱷᱟ ᱟᱹᱰᱤ ᱩᱥᱟᱹᱨᱟ ᱫᱷᱟᱨᱟ ᱠᱟᱹᱢᱤ ᱠᱟᱛᱮ ᱯᱟᱨᱜᱟᱱᱟ ᱵᱟᱵᱟ ᱛᱤᱠᱤᱱ ᱱᱚᱣᱟ ᱯᱮᱱᱰᱟᱞ ᱪᱮᱛᱟᱱ ᱥᱮᱫ ᱡᱮᱢᱚᱱ ᱟᱹᱭᱩᱨ ᱨᱟᱠᱟᱵ ᱩᱪᱤᱛ ᱢᱟ, ᱪᱮᱠᱟᱛᱮ ᱚᱠᱛᱚ ᱠᱚᱦᱚᱸ ᱵᱟᱹᱭ ᱵᱟᱹᱭᱛᱮ ᱞᱟᱦᱟ ᱤᱫᱤᱜ ᱠᱟᱱᱟ᱾ ᱚᱱᱟᱛᱮ ᱟᱥᱚᱜ ᱠᱟᱱᱟ, ᱡᱟᱦᱟᱸ ᱜᱮ ᱩᱥᱟᱹᱨᱟ ᱦᱩᱭᱩᱜ ᱨᱮᱱᱟᱜ ᱠᱟᱛᱷᱟ, ᱯᱟᱨᱜᱟᱱᱟ ᱵᱟᱵᱟ ᱛᱟᱹᱠᱤᱱᱟᱜ ᱦᱚᱲᱢᱚ ᱠᱟᱹᱴᱤᱡ ᱟᱹᱰᱤ ᱠᱷᱟᱨᱟᱯ ᱫᱷᱟᱨᱟ ᱜᱮᱭᱟ᱾ ᱚᱱᱟ ᱤᱫᱤ ᱠᱟᱛᱮ ᱠᱟᱹᱴᱤᱡ ᱡᱟᱦᱟᱸ ᱛᱤᱱᱟᱹᱜ ᱟᱬᱜᱟᱛ ᱵᱟ ᱡᱟᱦᱟᱸ ᱛᱤᱱᱟᱹᱜ ᱩᱥᱟᱹᱨᱟ ᱦᱩᱭᱩᱜ ᱨᱮᱱᱟᱜ ᱠᱟᱛᱷᱟ, ᱚᱱᱟ ᱵᱟᱭ ᱦᱩᱭ ᱫᱟᱲᱮᱭᱟᱜ ᱠᱟᱱᱟ, ᱱᱟᱥᱮᱱᱟᱜ ᱠᱟᱹᱴᱤᱡ ᱴᱟᱭᱤᱢ ᱤᱫᱤ ᱧᱚᱜ ᱜᱮᱭᱟᱭ᱾ ᱚᱱᱟᱛᱮ ᱱᱚᱝᱠᱟ ᱟᱞᱚᱵᱚᱱ ᱠᱷᱟᱴᱚ ᱢᱟ᱾ ᱯᱟᱨᱜᱟᱱᱟ ᱵᱟᱵᱟ ᱛᱟᱹᱠᱤᱱ ᱠᱤᱱ ᱥᱮᱴᱮᱨ ᱟᱠᱟᱱᱟ ᱟᱨ ᱛᱮᱦᱮᱧᱟᱜ ᱥᱟᱛᱟᱢ ᱪᱮᱛᱟᱱ ᱨᱮ ᱡᱟᱦᱟᱸ ᱜᱟᱯᱟᱞᱢᱟᱨᱟᱣ ᱠᱚ ᱢᱮᱱᱟᱜᱼᱟ, ᱯᱟᱨᱜᱟᱱᱟ ᱵᱟᱵᱟ ᱛᱟᱹᱠᱤᱱ ᱠᱤᱱ ᱨᱟᱠᱟᱵ ᱞᱮᱱᱠᱷᱟᱱ ᱜᱮ ᱱᱟᱦᱟᱜ ᱱᱚᱣᱟ ᱯᱤᱸᱰᱟᱹ ᱜᱟᱯᱟᱞᱢᱟᱨᱟᱣ ᱠᱚᱦᱚᱸ ᱵᱚᱱ ᱮᱦᱚᱵ ᱤᱫᱤᱭᱟ᱾ ᱢᱚᱱᱮ ᱡᱤᱣᱤ ᱨᱮ ᱵᱷᱟᱹᱵᱤᱜ ᱠᱟᱱᱟ, ᱟᱹᱰᱤ ᱩᱥᱟᱹᱨᱟ ᱫᱷᱟᱨᱟ ᱠᱟᱹᱢᱤ ᱮᱛᱚᱦᱚᱵ ᱨᱮᱭᱟᱜ ᱛᱟᱦᱮᱸ ᱠᱟᱱᱟ᱾ ᱛᱚ ᱡᱟᱦᱟᱸᱭ ᱵᱚᱭᱦᱟ ᱠᱚᱦᱚᱸ ᱵᱚᱱ ᱦᱮᱡ ᱟᱠᱟᱱᱟ, ᱢᱚᱱᱮ ᱟᱞᱚᱵᱚᱱ ᱠᱷᱟᱴᱚᱭ ᱢᱟ᱾ ᱢᱤᱫᱴᱤᱡ ᱡᱟᱸᱜᱟ᱾ ᱦᱚᱸ᱾ ᱢᱟ ᱮᱱᱠᱷᱟᱱ ᱟᱨᱦᱚᱸ ᱯᱮ ᱧᱮᱞ ᱧᱟᱢᱮᱫ ᱛᱟᱵᱚᱱᱟ, ᱳᱰᱤᱥᱟ ᱯᱚᱱᱚᱛ ᱠᱚᱢᱤᱴᱤ ᱨᱮ ᱡᱟᱦᱟᱸ ᱠᱚ ᱜᱚᱴᱟ ᱠᱮᱫᱟ, ᱵᱮᱸᱜᱟᱲ ᱠᱚᱪᱟ ᱠᱟᱛᱮ ᱚᱠᱚᱭ ᱠᱚᱠᱚ ᱯᱟᱨᱜᱟᱱᱟ ᱠᱚᱠᱚ ᱫᱚᱦᱚ ᱠᱮᱫ ᱠᱚᱣᱟ, ᱚᱱᱟ ᱦᱚᱸ ᱟᱠᱚᱣᱟᱜ ᱢᱚᱪᱟ ᱠᱷᱚᱱ ᱵᱚᱱ ᱟᱸᱡᱚᱢ ᱜᱚᱫ ᱞᱟᱹᱜᱤᱫ᱾ ᱠᱟᱱᱟ ᱠᱚᱣᱟᱜ ᱟᱹᱞᱤᱧ ᱮᱛᱚᱦᱚᱵ ᱨᱮ ᱯᱚᱱᱚᱛ ᱡᱚᱜᱽ ᱯᱟᱨᱜᱟᱱᱟ ᱜᱚᱢᱠᱮ ᱥᱩᱱᱟᱨᱟᱢ ᱦᱮᱢᱵᱨᱚᱢ ᱜᱚᱢᱠᱮ ᱛᱟᱹᱠᱤᱱ ᱢᱮᱱᱟᱜ ᱟᱠᱟᱫ ᱠᱤᱱᱟ᱾ ᱤᱱᱟᱹ ᱥᱟᱶᱛᱮ ᱵᱤᱡᱚᱭ ᱠᱩᱢᱟᱨ ᱴᱩᱰᱩ, ᱟᱹᱠᱤᱱ ᱦᱚᱸ ᱯᱚᱱᱚᱛ ᱜᱚᱰᱮᱛ ᱞᱮᱠᱟᱛᱮ ᱢᱮᱱᱟᱜ ᱟᱠᱟᱫ ᱠᱤᱱᱟ᱾ ᱤᱱᱟᱹ ᱥᱟᱶᱛᱮ ᱛᱮᱦᱮᱧ ᱡᱟᱦᱟᱸ ᱱᱟᱣᱟ ᱛᱮ ᱟᱹᱨᱩ ᱯᱷᱮᱨᱟᱣᱮᱱ ᱜᱚᱢᱠᱮ, ᱟᱵᱚ ᱯᱚᱱᱚᱛ ᱨᱤᱱᱤᱡ ᱟᱹᱜᱩᱱ ᱢᱟᱱᱚᱛᱟᱱ ᱱᱟᱨᱟᱭᱚᱱ ᱢᱩᱨᱢᱩ ᱜᱚᱢᱠᱮ ᱛᱟᱹᱠᱤᱱ, ᱤᱱᱟᱹ ᱛᱟᱭᱚᱢ ᱳᱰᱤᱥᱟ ᱯᱚᱱᱚᱛ ᱜᱚᱰᱮᱛ, ᱥᱚᱨᱤ, ᱯᱚᱱᱚᱛ ᱯᱟᱨᱟᱱᱤᱠ ᱡᱟᱫᱚᱵ ᱴᱩᱰᱩ ᱜᱚᱢᱠᱮ ᱛᱟᱹᱠᱤᱱ, ᱤᱱᱟᱹ ᱥᱟᱶᱛᱮ ᱠᱤ ᱥᱤᱧᱚᱛ ᱫᱤᱥᱚᱢ ᱡᱤᱞᱟᱹ ᱯᱟᱨᱜᱟᱱᱟ ᱥᱚᱢᱨᱟᱴ ᱴᱩᱰᱩ ᱜᱚᱢᱠᱮ ᱛᱟᱹᱠᱤᱱ᱾ ᱡᱤᱞᱟᱹ ᱡᱚᱜᱽ ᱯᱟᱨᱜᱟᱱᱟ ᱢᱟᱱᱚᱛᱟᱱ ᱡᱚᱜᱽᱫᱤᱥ ᱵᱟᱥᱠᱮ ᱜᱚᱢᱠᱮ ᱛᱟᱹᱠᱤᱱ᱾ ᱛᱚᱵᱮ ᱱᱤᱛᱚᱝ ᱢᱩᱪᱟᱹᱫ ᱨᱮ ᱟᱵᱚ ᱡᱟᱦᱟᱸᱭ ᱜᱚᱢᱠᱮ ᱛᱟᱹᱠᱤᱱ ᱟᱹᱠᱤᱱᱟᱜ ᱢᱚᱪᱟ ᱠᱷᱚᱱ ᱡᱤᱣᱤ ᱟᱞᱟᱭ ᱠᱟᱛᱷᱟ, ᱡᱟᱦᱟᱸ ᱡᱮ ᱫᱮᱥ ᱠᱟᱛᱷᱟ, ᱫᱤᱥᱚᱢ ᱠᱟᱛᱷᱟ ᱟᱨ ᱟᱵᱚ ᱡᱟᱹᱛᱤᱭᱟᱹᱨᱤ ᱠᱟᱛᱷᱟ, ᱥᱟᱶᱛᱟ ᱠᱟᱛᱷᱟ, ᱟᱹᱠᱤᱱ ᱡᱤᱣᱤ ᱟᱞᱟᱭ ᱟᱛᱮ ᱠᱤᱱ ᱞᱟᱹᱭᱟ᱾ ᱱᱚᱣᱟ ᱠᱟᱹᱢᱤ ᱦᱚᱨᱟ ᱨᱮ ᱡᱟᱦᱟᱸ ᱪᱮ ᱠᱩᱲᱟᱹᱭ ᱵᱟᱝ ᱛᱟᱦᱮᱸ ᱠᱟᱱᱟ ᱟᱨ ᱫᱮᱥ ᱫᱤᱥᱚᱢ ᱦᱚᱲ ᱠᱚ ᱟᱹᱠᱤᱱᱟᱜ ᱟᱹᱭᱩᱨ ᱥᱩᱛᱩᱜ ᱨᱮᱵᱚᱱ ᱪᱟᱞᱟᱜᱼᱟ, ᱡᱟᱦᱟᱸ ᱡᱮ ᱱᱚᱣᱟ ᱥᱟᱶᱛᱟ ᱟᱨ ᱫᱷᱚᱨᱚᱢ ᱨᱮᱱᱟᱜ ᱠᱟᱹᱢᱤ ᱦᱚᱨᱟ ᱨᱮ ᱟᱹᱠᱤᱱ ᱛᱮᱦᱮᱧ ᱡᱟᱸᱜᱟ ᱠᱤᱱ ᱞᱟᱲᱟᱣ ᱟᱠᱟᱫᱼᱟ, ᱟᱨ ᱵᱟᱝ ᱛᱮᱦᱮᱧ ᱡᱟᱦᱟᱸ ᱢᱟᱹᱱ ᱢᱟᱹᱪᱤ ᱟᱵᱚ ᱟᱛᱮ ᱵᱟᱪᱷᱱᱟᱣ ᱠᱟᱛᱮ ᱵᱚᱱ ᱛᱚᱞᱚᱢ ᱟᱠᱟᱣᱟᱫ ᱠᱤᱱᱟ᱾ ᱱᱚᱣᱟ ᱪᱮᱛᱟᱱ ᱨᱮ ᱡᱟᱦᱟᱸ ᱛᱤᱱᱟᱹᱜ ᱜᱮ ᱡᱟᱸᱜᱮ ᱫᱟᱨᱟᱢ ᱦᱤᱡᱩᱜ, ᱚᱱᱟ ᱠᱚ ᱢᱟ ᱮᱱᱠᱷᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱟᱱᱚᱛᱟᱱ ᱫᱤᱥᱚᱢ ᱜᱚᱰᱮᱛ ᱛᱚᱦᱥᱤᱞᱫᱟᱨ ᱦᱟᱸᱥᱫᱟ ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸ ᱳᱰᱤᱥᱟ ᱨᱮ ᱯᱚᱱᱚᱛ ᱯᱟᱨᱜᱟᱱᱟ ᱠᱚ ᱵᱟᱪᱷᱱᱟᱣ ᱠᱮᱫᱮ ᱢᱟᱱᱚᱛᱟᱱ ᱱᱟᱨᱟᱭᱚᱱ ᱢᱩᱨᱢᱩ, ᱩᱱᱠᱤᱱᱟᱜ ᱪᱤᱛᱟᱹᱨ ᱵᱚᱱ ᱧᱮᱞ ᱧᱟᱢ ᱜᱚᱫ ᱞᱟᱹᱜᱤᱫ᱾ ᱢᱟ ᱮᱱᱠᱷᱟᱱ ᱱᱤᱛᱚᱜ ᱫᱚᱵᱚᱱ ᱟᱸᱡᱚᱢ ᱜᱚᱫ ᱞᱮᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱤᱥᱚᱢ ᱯᱟᱨᱜᱟᱱᱟ ᱵᱟᱵᱟ ᱱᱤᱛᱭᱟᱱᱚᱱᱫᱚ ᱦᱮᱢᱵᱨᱚᱢᱟᱜ ᱫᱟᱢᱟᱱ ᱠᱟᱛᱷᱟ ᱠᱚ᱾ ᱚᱱᱟ ᱫᱚ ᱥᱟᱹᱠᱷᱤ ᱠᱟᱱᱟ᱾ ᱱᱩᱱ ᱢᱟᱨᱟᱝ ᱥᱟᱹᱠᱷᱤ, ᱱᱚᱣᱟ ᱵᱟᱯᱞᱟ ᱨᱮᱭᱟᱜ ᱦᱚᱸ ᱥᱟᱹᱠᱷᱤ ᱢᱮᱱᱟᱜᱼᱟ᱾ ᱟᱫᱚ ᱚᱱᱟ ᱠᱚᱫᱚ ᱟᱹᱰᱤ ᱩᱛᱟᱹᱨ ᱢᱮᱱᱟᱜ ᱛᱟᱵᱚᱱᱟ, ᱡᱚᱛᱚ ᱯᱷᱤᱞᱳᱡᱚᱯᱷᱤ ᱛᱮ ᱯᱮᱨᱮᱡ ᱟᱠᱟᱱᱟ᱾ ᱩᱱᱤ ᱥᱟᱹᱠᱷᱤ ᱱᱤᱛᱚᱜ ᱡᱮ ᱡᱟᱦᱟᱱᱟᱜ ᱯᱮ ᱞᱟᱹᱭ ᱠᱷᱟᱱ ᱫᱷᱚᱨᱚᱢ ᱥᱟᱹᱠᱷᱤ, ᱮᱠᱫᱚᱢ ᱴᱷᱤᱠ ᱠᱟᱛᱷᱟ ᱠᱟᱱᱟ᱾ ᱪᱮᱫ ᱦᱚᱸ ᱵᱟᱹᱧ ᱵᱟᱛᱟᱣᱟ, ᱵᱟᱨᱚᱱ ᱯᱮᱭᱟ᱾ ᱢᱮᱱᱠᱷᱟᱱ ᱩᱱᱤ ᱫᱚᱦᱚᱭᱮ ᱯᱮ᱾ ᱚᱠᱟ ᱠᱚ ᱠᱟᱹᱢᱤ ᱠᱟᱱᱟ, ᱚᱱᱟ ᱠᱟᱹᱢᱤ ᱨᱮ ᱵᱟᱹᱜᱤ ᱠᱟᱛᱮ ᱮᱴᱟᱜ ᱟᱹᱜᱩ ᱠᱟᱛᱮ ᱟᱨᱠᱚ ᱥᱚᱲᱚᱣᱟᱹᱧᱟ, ᱜᱚᱲᱚᱣᱟᱹᱧᱟ ᱯᱮ, ᱢᱮᱛᱟᱹᱧᱟ ᱯᱮ, ᱱᱚᱣᱟ ᱜᱮ ᱛᱟᱞᱮ ᱠᱟᱹᱢᱤ᱾ ᱵᱟᱝ ᱵᱟᱵᱟ, ᱚᱱᱟ ᱫᱚ ᱵᱟᱹᱧ ᱦᱟᱛᱟᱣᱟ᱾ ᱦᱟᱯᱲᱟᱢ ᱠᱚ ᱚᱠᱟ ᱠᱚ ᱟᱹᱜᱩ ᱟᱠᱟᱫᱟ, ᱚᱱᱟ ᱴᱷᱤᱠ ᱢᱚᱛᱚ ᱠᱟᱹᱢᱤ ᱤᱫᱤ ᱯᱮ᱾ ᱚᱠᱚᱭ ᱦᱚᱸ ᱫᱷᱟᱹᱨᱛᱤ ᱨᱮ ᱪᱤᱞᱤ ᱦᱚᱸ ᱵᱟᱠᱚ ᱱᱤᱸᱫᱟᱹ ᱫᱟᱲᱮᱭᱟᱵᱚᱣᱟ, ᱱᱚᱣᱟ ᱯᱟᱹᱛᱭᱟᱹᱣ ᱢᱮᱱᱟᱜ ᱛᱤᱧᱟ᱾ ᱟᱨ ᱚᱠᱟᱨᱮ ᱡᱟᱦᱟᱸᱭ ᱠᱚ ᱱᱤᱸᱫᱟᱹ ᱠᱚ ᱠᱷᱟᱱ, ᱤᱧ ᱦᱚᱸᱧ ᱛᱟᱦᱮᱱ ᱠᱟᱱ ᱜᱮᱭᱟ, ᱩᱱᱫᱤᱱ ᱫᱚᱧ ᱵᱟᱧᱪᱟᱜᱼᱟ᱾ ᱟᱨ ᱠᱚᱭᱮᱠ ᱵᱚᱪᱷᱚᱨ ᱜᱚᱴᱟ ᱫᱷᱟᱹᱨᱤᱡ ᱛᱮ ᱡᱟᱜᱮ ᱚᱠᱛᱚ ᱦᱤᱡᱩᱜ ᱠᱟᱱ, ᱤᱱᱟᱹᱜ ᱫᱷᱟᱹᱨᱤᱡ ᱫᱚᱧ ᱜᱚᱴᱟ ᱦᱚᱴᱚ ᱠᱟᱜ ᱛᱤᱧ ᱪᱟᱞᱟᱜᱼᱟ᱾ ᱚᱱᱟ ᱫᱚ ᱤᱧ ᱨᱤᱠᱟᱹ ᱟᱠᱟᱫᱟ᱾ ᱟᱞᱚᱯᱮ ᱢᱚᱱᱮᱭᱟ ᱱᱟᱝ ᱛᱮᱦᱮᱧ ᱵᱟᱭ ᱞᱟᱹᱭ ᱠᱮᱫᱟ, ᱜᱟᱯᱟ ᱠᱷᱟᱱ ᱫᱚ ᱦᱟᱲᱟᱢ ᱴᱷᱤᱠ ᱟᱠᱟᱱᱟᱭ, ᱩᱱᱤ ᱫᱚ ᱟᱫᱚᱜᱼᱟᱭ᱾ ᱵᱟᱝ, ᱯᱩᱨᱟᱹ ᱱᱚᱰᱮ ᱩᱲᱤᱥᱥᱟ ᱨᱮ ᱚᱠᱟ ᱛᱮᱦᱮᱧ ᱠᱚᱢᱤ ᱠᱚ ᱧᱮᱞ ᱧᱟᱢ ᱟᱠᱟᱫᱟ, ᱵᱤᱦᱟᱨ ᱨᱮ ᱚᱠᱟ ᱠᱚᱢᱤ ᱧᱮᱞ ᱧᱟᱢ ᱮᱫᱟ, ᱵᱮᱝᱜᱚᱞ ᱨᱮ ᱚᱠᱟ ᱠᱚᱢᱤ ᱧᱮᱞ ᱧᱟᱢ ᱮᱫᱟ, ᱡᱷᱚᱛᱚ ᱟᱞᱮ ᱜᱩᱴᱟᱹ ᱨᱩᱞ ᱠᱚᱣᱟ᱾ ᱯᱳᱭᱞᱳ ᱵᱟᱹᱧ ᱫᱟᱲᱮ ᱠᱟᱣᱫᱟ, 7 ᱵᱚᱪᱷᱚᱨᱤᱧ ᱞᱚᱥᱠᱟᱱ ᱟᱠᱟᱫᱟ ᱵᱟᱵᱟ᱾ ᱮᱱᱟᱝ ᱠᱚ ᱵᱟᱹᱵᱩ ᱛᱟᱠᱚ ᱠᱚ ᱞᱟᱹᱭ ᱠᱟᱫᱟ, 13 ᱨᱮ ᱱᱚᱣᱟ ᱮᱦᱚᱵ ᱟᱠᱟᱫᱟ ᱵᱚ, 7 ᱵᱚᱪᱷᱚᱨᱤᱧ ᱞᱚᱥᱠᱟᱱ ᱟᱠᱟᱫᱟ᱾ ᱪᱮᱫᱟᱜ ᱤᱧ ᱞᱚᱥᱠᱟᱱ ᱟᱠᱟᱫᱟ? ᱱᱚᱰᱮ ᱫᱚ ᱛᱮᱦᱮᱧ ᱫᱷᱟᱹᱨᱤᱡ ᱤᱧ ᱨᱮᱱ ᱢᱟᱹᱡᱷᱤ ᱵᱟᱵᱟ ᱠᱚ ᱥᱟᱶ ᱱᱩᱠᱩ ᱯᱟᱨᱜᱟᱱᱟ ᱠᱚ ᱱᱚᱝᱠᱟ ᱯᱟᱱᱛᱮ ᱠᱟᱛᱮ ᱵᱟᱠᱚ ᱫᱩᱲᱩᱵ ᱟᱠᱟᱱᱟ, ᱢᱟ ᱵᱟᱵᱩ ᱜᱟᱞᱢᱟᱨᱟᱣ ᱞᱮᱜᱮ ᱥᱮ ᱵᱚ᱾ ᱩᱱᱠᱩ ᱫᱚ ᱚᱠᱟ ᱞᱮᱠᱟ ᱠᱚ ᱫᱩᱲᱩᱵ ᱟᱠᱟᱫ ᱠᱚ ᱵᱟᱹᱧ ᱵᱟᱲᱟᱭᱟ᱾ ᱛᱚᱵᱮ ᱛᱮᱦᱮᱧ ᱠᱷᱚᱱ ᱮᱦᱚᱵ ᱦᱩᱭᱩᱜᱼᱟ, ᱢᱟᱹᱡᱷᱤ ᱠᱷᱚᱱ ᱮᱦᱚᱵ ᱦᱩᱭᱩᱜᱼᱟ, ᱢᱟᱹᱡᱷᱤ ᱦᱚᱯᱚᱱ ᱠᱷᱚᱱ ᱮᱦᱚᱵ ᱦᱩᱭᱩᱜᱼᱟ, ᱡᱷᱚᱛᱚ ᱟᱛᱳ ᱨᱮ ᱠᱟᱹᱢᱤ᱾ ᱩᱱᱠᱩ ᱵᱩᱡᱷᱟᱹᱣ ᱦᱚᱪᱚ ᱦᱩᱭᱩᱜᱼᱟ, ᱩᱱᱠᱩ ᱦᱟᱨᱟ ᱨᱟᱠᱟᱵ ᱦᱩᱭᱩᱜᱼᱟ᱾ ᱩᱱᱠᱩ ᱡᱩᱫᱤᱢ ᱦᱟᱨᱟ ᱨᱟᱠᱟᱵ ᱠᱮᱫᱮ ᱠᱷᱟᱱ, ᱟᱫᱚ ᱚᱠᱚᱭ ᱦᱚᱸ ᱵᱟᱭ ᱟᱠᱚᱴ ᱫᱟᱲᱮᱭᱟᱢᱟ᱾ ᱛᱮᱦᱮᱧ ᱫᱚ ᱦᱟᱱᱮ ᱰᱚᱜ ᱨᱮᱵᱚ ᱥᱟᱵ ᱟᱠᱟᱫᱟ, ᱨᱮᱦᱮᱫ ᱫᱚᱵᱚ ᱢᱟᱜ ᱠᱟᱣᱫᱟ, ᱟᱫᱚ ᱠᱚ ᱞᱟᱹᱭᱫᱟ ᱵᱟᱵᱚᱱ ᱦᱟᱨᱟᱜ ᱠᱷᱟᱱ ᱫᱚ᱾ ᱚᱱᱟ ᱜᱮ ᱛᱟᱵᱚ ᱨᱮᱦᱮᱫ, ᱡᱟᱹᱛ ᱨᱮᱭᱟᱜ ᱨᱮᱦᱮᱫ ᱫᱚ ᱚᱱᱟ ᱠᱟᱱᱟ᱾ ᱚᱱᱟ ᱨᱮᱦᱮᱫ ᱪᱮᱛᱟᱱ ᱠᱷᱚᱱ ᱠᱟᱹᱢᱤ ᱛᱟᱵᱚᱱ ᱯᱮ, ᱴᱷᱤᱠ ᱵᱚ ᱨᱟᱠᱟᱵ ᱤᱫᱤᱜᱼᱟ᱾ ᱚᱸᱰᱮ ᱡᱩᱫᱤ ᱚᱱᱟ ᱵᱚ ᱠᱮᱴᱮᱡ ᱠᱮᱫᱟ, ᱛᱮᱦᱮᱧ ᱱᱤᱛᱚᱜ ᱚᱱᱟ ᱛᱟᱭᱱᱚᱢ ᱛᱮ ᱚᱠᱟᱧ ᱞᱟᱹᱭ ᱞᱟᱹᱜᱤᱫ ᱚᱞᱚᱜ ᱯᱟᱲᱦᱟᱣ ᱨᱮᱭᱟᱜ ᱠᱟᱛᱷᱟ, ᱟᱵᱚ ᱢᱟ ᱱᱚᱰᱮ ᱚᱞᱚᱜ ᱯᱟᱲᱦᱟᱣ ᱨᱮ ᱪᱮᱫ ᱦᱚᱸ ᱵᱟᱵᱚ ᱪᱤᱠᱟᱹ ᱟᱠᱟᱫ ᱫᱚ᱾ ᱪᱮᱫᱟᱜ ᱵᱟᱵᱚ ᱪᱤᱠᱟᱹ ᱟᱠᱟᱫᱟ? ᱢᱟᱹᱡᱷᱤ ᱠᱚᱣᱟᱜ ᱦᱚᱸ ᱫᱳᱥ ᱫᱚ ᱵᱟᱹᱱᱩᱜᱼᱟ᱾ ᱟᱵᱚ ᱛᱤᱱᱟᱹᱜ ᱚᱞᱚᱜ ᱵᱚ ᱵᱟᱲᱟᱭᱟ, ᱱᱚᱰᱮ ᱫᱚ ᱫᱚᱢᱮ ᱵᱷᱟᱜᱮ ᱚᱞᱚᱜ ᱵᱚ ᱵᱟᱲᱟᱭᱟ᱾ ᱩᱱᱠᱩ ᱯᱩᱨᱟᱹᱯᱩᱨᱤ ᱵᱚ ᱞᱟᱹᱭᱫᱟ, ᱱᱚᱣᱟ ᱚᱞᱚᱜ ᱫᱚ ᱪᱮᱫ ᱚᱥᱩᱵᱤᱫᱷᱟᱜ ᱠᱟᱱᱟ, ᱱᱚᱜᱼᱚᱭ ᱛᱚ ᱵᱷᱟᱜᱮ ᱵᱷᱟᱜᱮ ᱪᱟᱹᱠᱨᱤ ᱧᱟᱢ ᱮᱫᱟ ᱱᱟ᱾ ᱟᱨ ᱥᱟᱱᱛᱟᱲ ᱛᱮ ᱯᱟᱲᱦᱟᱣ ᱠᱟᱛᱮ ᱚᱠᱟᱨᱮᱢ ᱰᱩᱵᱩᱡᱚᱜ ᱞᱟᱹᱜᱤᱫ? ᱥᱟᱱᱛᱟᱲ ᱯᱟᱲᱦᱟᱣ ᱠᱟᱛᱮ ᱪᱮᱫ ᱦᱩᱭᱩᱜᱼᱟ? ᱢᱟᱹᱡᱷᱤ ᱵᱟᱵᱟ ᱵᱮᱪᱟᱨᱟ ᱩᱱᱤ ᱢᱟ ᱚᱞᱚᱜ ᱯᱟᱲᱦᱟᱣ ᱨᱮ ᱪᱮᱫ ᱦᱚᱸ ᱵᱟᱭ ᱞᱟᱹᱭ, ᱵᱟᱭ ᱵᱟᱰᱟᱭ᱾ ᱟᱫᱚ ᱟᱵᱚᱣᱟᱜ ᱠᱟᱛᱷᱟᱭ ᱟᱸᱡᱚᱢᱟ ᱥᱮ ᱪᱮᱫ ᱮ ᱪᱤᱠᱟᱹᱭᱟ? ᱩᱱᱤ ᱢᱟ ᱨᱟᱜ ᱜᱩᱡᱩᱜ ᱠᱟᱱ ᱫᱚᱭ᱾ ᱛᱮᱦᱮᱧ ᱫᱚ ᱚᱱᱟ ᱠᱟᱛᱷᱟ ᱵᱚᱱ ᱞᱟᱹᱭ ᱠᱟᱱᱟ᱾ ᱢᱤᱫ ᱫᱤᱱ ᱠᱟᱛᱮ ᱢᱟᱹᱡᱷᱤ ᱵᱟᱵᱟ ᱠᱚ ᱢᱮᱱ ᱠᱟᱱ, "ᱪᱚᱞᱚ ᱩᱱᱠᱩ ᱜᱤᱫᱽᱨᱟᱹ ᱞᱟᱹᱜᱤᱫ ᱦᱩᱞᱥᱟᱹᱭᱟᱵᱚ, ᱵᱤᱦᱟᱨ, ᱵᱮᱝᱜᱚᱞ, ᱩᱲᱤᱥᱥᱟ ᱡᱚᱛᱚ ᱵᱚ ᱠᱟᱸᱯᱟᱣ ᱦᱚᱪᱚᱭᱟ᱾ ᱱᱚᱣᱟ ᱩᱲᱤᱥᱥᱟ ᱨᱮ ᱡᱚᱛᱚ ᱠᱷᱚᱱ ᱯᱚᱨᱡᱚᱱᱛᱚ ᱱᱚᱰᱮ ᱢᱟᱭᱱᱚᱨᱤᱴᱤ ᱞᱮᱝᱜᱩᱭᱮᱡᱽ ᱞᱟᱹᱜᱤᱫ ᱤᱭᱟᱹ ᱵᱟᱭ ᱧᱟᱢ, ᱫᱟᱣ ᱵᱟᱭ ᱧᱟᱢᱟ, ᱨᱤᱠᱚᱜᱱᱤᱥᱚᱱ ᱵᱟᱭ ᱧᱟᱢᱟ, ᱡᱚᱛᱚ ᱵᱤᱦᱟᱨ, ᱵᱮᱝᱜᱚᱞ, ᱩᱲᱤᱥᱥᱟ ᱵᱚᱱᱫᱚ ᱛᱟᱦᱮᱱ ᱛᱟᱢᱟ᱾ ᱵᱤᱦᱟᱨ ᱥᱮ ᱵᱮᱝᱜᱚᱞ ᱨᱮ ᱵᱚᱱᱫᱚ ᱞᱮᱱᱠᱷᱟᱱ ᱵᱮᱝᱜᱚᱞ ᱜᱚᱵᱷᱚᱨᱱᱢᱮᱱᱴ ᱮ ᱞᱟᱹᱭᱟ, "ᱵᱟᱵᱟ, ᱩᱲᱤᱥᱥᱟ ᱜᱚᱵᱷᱚᱨᱱᱢᱮᱱᱴ ᱪᱮᱫ ᱮᱢ ᱪᱤᱠᱟᱹᱭᱮᱫᱟ? ᱢᱟᱭᱟ ᱮᱢᱟ ᱠᱚᱢ ᱥᱮ᱾" ᱟᱥᱟᱢ ᱜᱚᱵᱷᱚᱨᱱᱢᱮᱱᱴ ᱦᱚᱸ ᱚᱱᱟᱭ ᱞᱟᱹᱭᱟ, ᱡᱷᱟᱲᱠᱷᱚᱸᱰ ᱜᱚᱵᱷᱚᱨᱱᱢᱮᱱᱴ ᱦᱚᱸ ᱚᱱᱠᱟᱭ ᱞᱟᱹᱭᱟ᱾ ᱵᱤᱦᱟᱨ ᱵᱮᱝᱜᱚᱞ ᱚᱲᱟᱜ ᱥᱮᱫ ᱵᱚᱱ ᱛᱷᱟᱨ ᱛᱷᱟᱨᱟᱣ ᱦᱚᱪᱚᱭᱟ, ᱪᱤᱠᱟᱹᱛᱮ ᱵᱟᱭ ᱮᱢᱚᱜᱼᱟ? ᱛᱮᱦᱮᱧ ᱚᱠᱟ ᱤᱭᱩᱱᱤᱵᱷᱟᱨᱥᱤᱴᱤ ᱠᱚᱨᱮᱱᱟᱜ ᱱᱚᱰᱮ ᱢᱤᱫ ᱵᱟᱨ ᱠᱟᱛᱷᱟ ᱠᱚ ᱞᱟᱹᱭ ᱟᱸᱡᱚᱢ ᱠᱮᱫᱟ, ᱤᱭᱩᱱᱤᱵᱷᱟᱨᱥᱤᱴᱤ ᱫᱚ ᱯᱟᱲᱦᱟᱣ ᱫᱚ ᱵᱟᱝ ᱠᱟᱱᱟ ᱵᱮᱴᱟ, ᱚᱱᱟ ᱦᱚᱸ ᱦᱟᱱᱮ ᱰᱚᱜᱽ ᱞᱮᱠᱟᱜᱮ, ᱮᱱᱟᱝ ᱰᱚᱜᱽ ᱨᱮᱭᱟᱜ ᱠᱟᱛᱷᱟᱧ ᱞᱟᱹᱭ ᱠᱮᱫ, ᱯᱷᱮᱰᱟᱛ ᱛᱟᱢ ᱫᱚ ᱟᱢᱟᱜ ᱚᱝᱜᱚᱱᱟᱲᱤ ᱠᱷᱚᱱ᱾ ᱜᱤᱫᱽᱨᱟᱹ ᱡᱚᱠᱷᱚᱱ ᱨᱚᱲ ᱮ ᱥᱮᱬᱟᱭᱮᱫ ᱛᱟᱢᱟ, ᱩᱱ ᱠᱷᱚᱱ ᱟᱭᱳᱭ ᱥᱮᱬᱟ ᱟᱠᱚ ᱠᱟᱱᱟ᱾ ᱛᱮᱦᱮᱧ ᱫᱚ ᱚᱱᱟ ᱚᱝᱜᱚᱱᱟᱲᱤ ᱨᱮᱭᱟᱜ ᱠᱟᱹᱢᱤ ᱫᱚ ᱚᱠᱚᱭ ᱠᱟᱹᱢᱤ ᱠᱟᱱᱟᱭ? ᱟᱭᱳ ᱵᱟᱵᱟ ᱠᱚ ᱠᱟᱹᱢᱤ ᱠᱟᱱᱟ᱾ ᱚᱱᱟᱛᱮ ᱛᱮᱦᱮᱧ ᱱᱚᱣᱟ ᱡᱟᱹᱛ ᱩᱱᱟᱹᱜ ᱪᱮᱦᱨᱟ ᱠᱚ ᱫᱚᱦᱚ ᱟᱠᱟᱫᱟ᱾ ᱛᱮᱦᱮᱧ ᱚᱠᱟ ᱠᱚᱨᱮ ᱥᱠᱩᱞ ᱠᱚᱨᱮ ᱡᱩᱫᱤ ᱪᱟᱞᱟᱜᱼᱟ, ᱥᱠᱩᱞ ᱠᱚᱨᱮ ᱤᱧ ᱟᱹᱰᱤ ᱩᱛᱟᱹᱨ ᱟᱡᱷᱱᱟᱨᱤ ᱠᱚ ᱥᱟᱶ ᱥᱮᱬᱟ ᱠᱚ ᱛᱟᱦᱮᱸ ᱠᱟᱱ ᱛᱤᱧᱟ᱾ ᱡᱟᱸᱜᱟ ᱪᱩᱞᱢᱟᱱᱤ ᱡᱚᱴᱮᱫ ᱟᱠᱟᱫ ᱛᱟᱠᱚᱣᱟ᱾ ᱡᱟᱸᱜᱟ ᱡᱚᱴᱮᱫ ᱟᱠᱟᱫ ᱠᱷᱟᱱ ᱢᱟᱹᱡᱷᱤ ᱵᱟᱵᱟ ᱥᱟᱵ ᱟᱠᱟᱫᱤᱧᱟ᱾ ᱟᱫᱚ ᱤᱧ ᱫᱩᱧ ᱵᱟᱲᱟᱭ ᱫᱚ ᱱᱚᱝᱠᱟ ᱠᱚ ᱜᱚᱰᱟ, ᱜᱚᱰ ᱫᱩᱧ ᱵᱟᱲᱟᱭᱟ ᱛᱚ, ᱜᱚᱴᱟᱧ ᱯᱟᱲᱦᱟᱣ ᱠᱟᱱᱟ ᱪᱮᱫ ᱠᱚᱪᱚ᱾ ᱟᱫᱚ ᱠᱚ ᱵᱟᱯᱞᱟ ᱟᱹᱫᱤᱧ ᱠᱷᱟᱱ ᱫᱚ ᱵᱟᱹᱦᱩᱭ ᱢᱤᱛᱟᱹᱧ ᱠᱟᱱᱟ, ᱱᱩᱭ ᱫᱚ ᱫᱟᱹᱭ ᱠᱟᱱ ᱛᱤᱧᱟᱭ᱾ ᱟᱫᱚ ᱫᱟᱹᱭ ᱫᱚᱠᱚ ᱜᱚᱰ ᱟᱠᱚᱣᱟ᱾ ᱟᱫᱚ ᱜᱚᱰ ᱢᱟ ᱵᱟᱹᱧ ᱵᱟᱲᱟᱭ, ᱪᱩᱞ ᱢᱟ ᱡᱟᱸᱜᱟᱧ ᱡᱚᱴᱮᱫ ᱛᱟᱭᱟ᱾ ᱢᱟᱹᱡᱷᱤ ᱵᱟᱵᱟ ᱦᱮᱡ ᱠᱟᱛᱮ ᱞᱟᱹᱭ ᱠᱟᱫᱤᱧᱟ, "ᱵᱟᱵᱟᱢ ᱠᱟᱹᱭ ᱟᱠᱟᱫᱟ, ᱫᱮ ᱵᱟᱨ ᱵᱟᱹᱴᱤ ᱫᱟᱜ ᱟᱹᱜᱩᱭ ᱯᱮ᱾" ᱮᱸᱜᱟᱛᱮ ᱵᱟᱱᱟ ᱦᱚᱲ ᱠᱚ ᱫᱩᱞ ᱨᱩᱣᱟᱹᱲ ᱠᱟᱫᱤᱧᱟ, "ᱢᱟ ᱱᱚᱣᱟ ᱫᱩᱞᱟᱭ ᱢᱮ᱾" ᱟᱨ ᱩᱱᱤ ᱦᱚᱸ ᱟᱨᱮ ᱫᱩᱞ ᱨᱩᱣᱟᱹᱲ ᱟᱫᱤᱧᱟ᱾ ᱚᱠᱚᱭ ᱥᱤᱠᱷᱟᱹᱣ ᱠᱤᱫᱤᱧᱟ? ᱥᱚᱢᱟᱡᱽ ᱮ ᱥᱤᱠᱷᱟᱹᱣ ᱠᱤᱫᱤᱧᱟ᱾ ᱡᱚᱛᱚ ᱠᱚ ᱥᱤᱠᱷᱟᱹᱣ ᱠᱚ ᱛᱟᱵᱚ᱾ ᱛᱮᱦᱮᱧ ᱚᱞᱚᱜ ᱯᱟᱲᱦᱟᱣ ᱥᱮᱬᱟ ᱠᱟᱛᱮ ᱮᱴᱟᱜ ᱠᱚ ᱵᱚᱸᱜᱟ ᱵᱩᱨᱩᱭ ᱠᱚᱫᱚ ᱚᱱᱟ ᱦᱚᱸ ᱵᱟᱫᱚᱜᱼᱟ, ᱮᱴᱟᱜ ᱞᱮᱠᱟ ᱠᱚ ᱨᱚᱲ ᱞᱟᱸᱫᱟᱭ ᱫᱚ ᱚᱱᱟ ᱦᱚᱸ ᱵᱟᱫᱚᱜᱼᱟ, ᱡᱚᱛᱚ ᱟᱵᱚᱣᱟᱜ ᱛᱮ ᱦᱤᱡᱩᱜᱼᱟ᱾ ᱟᱨ ᱟᱵᱚᱣᱟᱜ ᱛᱮ ᱦᱮᱡ ᱞᱮᱱᱠᱷᱟᱱ ᱟᱵᱚ ᱰᱤᱞᱟᱹ ᱵᱚᱱ ᱧᱮᱞ ᱧᱟᱢᱚᱜ ᱠᱟᱱᱟ᱾ ᱟᱨ ᱧᱮᱞᱚᱜ ᱟᱵᱚ ᱱᱚᱣᱟ ᱞᱟᱹᱜᱤᱫ ᱜᱮᱵᱚᱱ ᱧᱮᱞᱚᱜ ᱠᱟᱱᱟ ᱡᱮ ᱟᱵᱚ ᱫᱚ ᱥᱚᱨᱮᱥ ᱜᱮ ᱢᱮᱱᱟᱜ ᱵᱚᱣᱟ, ᱛᱟᱦᱮᱱ ᱜᱮᱭᱟ ᱵᱚ᱾ ᱚᱱᱟ ᱯᱟᱹᱛᱭᱟᱹᱣ ᱫᱚᱦᱚᱭ ᱯᱮ᱾ ᱟᱨ ᱚᱱᱟ ᱟᱨᱚᱧ ᱟᱹᱜᱩᱭᱟ, ᱟᱨᱚᱧ ᱦᱤᱡᱩᱜ ᱠᱟᱱᱟ᱾ ᱛᱮᱦᱮᱧ ᱫᱚ ᱱᱤᱛᱚᱜ ᱫᱚ ᱚᱠᱛᱚ ᱯᱩᱨᱟᱹᱣ ᱛᱟᱵᱚᱣᱟ, ᱟᱹᱰᱤ ᱜᱷᱟᱹᱲᱤᱡ ᱠᱟᱱ ᱨᱮᱦᱚᱸ ᱵᱚ, ᱱᱚᱣᱟ ᱠᱚᱫᱚ ᱜᱟᱞᱢᱟᱨᱟᱣ ᱨᱮᱭᱟᱜ ᱠᱟᱛᱷᱟ, ᱢᱤᱫ ᱫᱤᱱ ᱛᱮ ᱵᱟᱝ ᱜᱚᱴᱟᱜᱼᱟ ᱵᱮᱴᱟ᱾ ᱩᱱᱫᱤᱱ ᱠᱷᱚᱱ ᱵᱟᱹᱭ ᱵᱟᱹᱭ ᱛᱮᱵᱚ ᱠᱷᱮᱪᱚ ᱟᱠᱟᱫᱟ᱾ ᱪᱮᱫ ᱞᱮᱠᱟ ᱠᱟᱛᱮ ᱚᱱᱟ ᱵᱚ ᱥᱚᱡᱷᱮ ᱞᱟᱹᱜᱤᱫ, ᱚᱱᱟ ᱵᱚ ᱥᱩᱨᱭᱟᱹᱣ ᱨᱩᱣᱟᱹᱲ ᱞᱟᱹᱜᱤᱫ, ᱚᱱᱟ ᱢᱤᱫ ᱫᱤᱱ ᱛᱮ ᱮᱠᱵᱟᱨᱮ ᱟᱢ ᱫᱚ ᱢᱮᱥᱤᱱ ᱫᱚ ᱵᱟᱝ ᱠᱟᱱᱟ, ᱢᱟ ᱱᱚᱝᱠᱟ ᱪᱷᱩ ᱢᱚᱱᱛᱚᱨ ᱥᱩᱨᱭᱟᱹᱜ ᱢᱮ, ᱵᱟᱝ ᱜᱟᱱᱚᱜᱼᱟ᱾ ᱟᱵᱚᱣᱟᱜ ᱢᱚᱱᱮ ᱨᱮ, ᱚᱱᱛᱚᱨ ᱨᱮ ᱚᱱᱟ ᱨᱟᱹᱯᱩᱫ ᱵᱚᱞᱚ ᱜᱚᱫ ᱟᱠᱟᱱᱟ᱾ ᱚᱱᱟ ᱵᱟᱹᱭ ᱵᱟᱹᱭ ᱛᱮ ᱢᱩᱪᱷᱟᱹᱣ ᱦᱚᱪᱚ ᱦᱩᱭᱩᱜᱼᱟ, ᱨᱟᱱ ᱞᱟᱜᱟᱣ ᱦᱩᱭᱩᱜᱼᱟ, ᱜᱟᱞᱢᱟᱨᱟᱣ ᱦᱩᱭᱩᱜᱼᱟ, ᱛᱷᱩᱛᱤ ᱦᱩᱭᱩᱜᱼᱟ, ᱟᱯᱮᱭᱟᱜ ᱢᱚᱱᱮ ᱨᱮ ᱨᱟᱹᱥᱠᱟᱹ ᱟᱹᱜᱩ ᱦᱚᱪᱚ ᱦᱩᱭᱩᱜᱼᱟ᱾ ᱤᱧᱟᱹᱜ ᱯᱩᱨᱟᱹ ᱯᱟᱹᱛᱭᱟᱹᱣ ᱢᱮᱱᱟᱜ ᱛᱤᱧᱟ, ᱠᱷᱮᱨᱣᱟᱞ ᱡᱟᱹᱛ ᱢᱮᱱᱟᱜ ᱠᱚᱣᱟ, ᱛᱟᱦᱮᱱᱟᱵᱚ, ᱟᱨ ᱵᱷᱚᱵᱤᱥᱥᱚᱛ ᱨᱮᱵᱚ ᱛᱟᱦᱮᱱ ᱜᱮᱭᱟ, ᱱᱤᱨᱞᱟᱹ ᱜᱮᱵᱚ ᱛᱟᱦᱮᱱᱟ᱾ ᱚᱱᱟ ᱟᱥ ᱫᱚᱦᱚ ᱠᱟᱛᱮ ᱜᱮ ᱱᱚᱣᱟ ᱠᱟᱛᱷᱟᱧ ᱢᱩᱪᱟᱹᱫ ᱠᱮᱫ ᱛᱤᱧᱟ᱾ ᱥᱟᱱᱟᱢ ᱠᱚᱜᱮ ᱡᱚᱦᱟᱨ᱾ ᱢᱟ ᱠᱷᱟᱱ ᱟᱸᱡᱚᱢ ᱠᱮᱫ ᱛᱟᱭᱟᱵᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱟᱱᱚᱛᱟᱱ ᱱᱤᱛᱭᱟᱱᱚᱱᱫᱚ ᱦᱮᱢᱵᱨᱚᱢᱟᱜ ᱫᱟᱢᱟᱱ ᱠᱟᱛᱷᱟ ᱠᱚ᱾ ᱱᱤᱛᱚᱜ ᱫᱚ ᱟᱞᱮᱭᱟᱜ ᱯᱟᱨᱜᱟᱱᱟ, ᱟᱵᱚᱣᱟᱜ ᱯᱟᱨᱜᱟᱱᱟ, ᱥᱟᱱᱟᱢ ᱦᱚᱲᱟᱜ ᱯᱟᱨᱜᱟᱱᱟ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱢᱟ ᱮᱱᱠᱷᱟᱱ ᱱᱚᱰᱮ ᱜᱮᱧ ᱛᱷᱩᱠᱟᱹᱢ ᱠᱮᱫᱟ᱾ ᱢᱟ ᱮᱱᱠᱷᱟᱱ ᱦᱩᱰᱤᱧ ᱠᱚᱫᱚ ᱠᱚᱨᱟᱢ ᱯᱮᱨᱮᱡ ᱥᱚᱱᱚᱛ ᱫᱩᱞᱟᱹᱲ ᱟᱨ ᱢᱟᱨᱟᱝ ᱠᱚᱫᱚ ᱥᱚᱱᱚᱛ ᱡᱚᱦᱟᱨ ᱵᱟᱲᱟᱭ ᱦᱚᱪᱚ ᱠᱟᱛᱮ ᱜᱮ ᱛᱷᱩᱠᱟᱹᱢ ᱠᱤᱫᱟᱹᱧ᱾